ᱱᱚᱣᱟ ᱞᱟᱜᱟᱧ ᱪᱟᱞᱟᱜ ᱠᱟᱱᱟ᱾ ᱱᱤᱛᱚᱜ ᱫᱚ ᱦᱩᱭ ᱠᱮᱜᱼᱟ ᱞᱤᱧ ᱦᱮᱸ ᱥᱮ᱾ ᱟᱫᱚ ᱢᱚᱴᱟᱣ ᱠᱟᱱᱟ ᱠᱟᱹᱴᱤᱡ ᱜᱮ, ᱱᱚᱰᱮ ᱯᱷᱤᱱᱤᱥᱤᱝ ᱠᱚᱨᱟᱣ ᱵᱟᱹᱠᱤ ᱢᱮᱱᱟᱜᱼᱟ᱾ ᱟᱨ ᱞᱟᱛᱟᱨ ᱨᱮ ᱥᱮ ᱞᱟᱛᱟᱨ ᱨᱮ᱾ ᱟᱨ ᱱᱤᱛᱚᱜ ᱫᱚ ᱦᱟᱸᱰᱮ ᱱᱟᱜ ᱞᱤᱧ ᱠᱚᱨᱟᱣ, ᱧᱮᱞᱚᱜ ᱠᱟᱱᱟ ᱥᱮ ᱵᱟᱝ? ᱦᱟᱱᱮ ᱟᱨ ᱱᱚᱜᱼᱚᱭ ᱯᱷᱤᱱᱤᱥᱤᱝ ᱵᱟᱝ ᱦᱩᱭ ᱟᱠᱟᱱᱟ ᱱᱚᱛᱮ ᱦᱮᱸ ᱥᱮ, ᱵᱟᱹᱠᱤ ᱢᱮᱱᱟᱜ ᱜᱮᱭᱟ ᱱᱚᱜᱼᱚ ᱱᱟ ᱠᱚᱨᱮ᱾ ᱡᱮᱥᱮ ᱱᱚᱜᱼᱚ ᱱᱚᱣᱟ ᱠᱚ, ᱱᱚᱣᱟ ᱠᱚ, ᱱᱚᱣᱟ ᱠᱚ ᱯᱷᱤᱱᱤᱥᱤᱝ ᱦᱩᱭᱩᱜᱼᱟ, ᱱᱚᱣᱟ ᱠᱚ᱾ ᱟᱨ ᱦᱩᱭᱱᱟ ᱩᱥᱠᱮ ᱵᱟᱫ ᱛᱷᱚᱲᱟ ᱛᱷᱚᱲᱟ ᱠᱟᱹᱴᱤᱡ ᱠᱟᱹᱴᱤᱡ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱤᱡ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱨᱮ ᱱᱤᱛᱚᱜ ᱨᱩᱴᱤ ᱵᱮᱱᱟᱣ ᱦᱩᱭᱩᱜ ᱠᱟᱱᱟ᱾ ᱟᱨ ᱛᱮᱦᱮᱧ ᱤᱧ ᱯᱤᱴᱷᱟᱹ ᱤᱥᱤᱱ ᱤᱭᱟᱹ ᱥᱮ ᱱᱚᱣᱟ ᱥᱟᱦᱟᱱ ᱛᱮ, ᱛᱚ ᱱᱚᱜᱼᱚ ᱱᱚᱝᱠᱟ ᱤᱭᱟᱹ ᱦᱩᱭᱩᱜᱼᱟ, ᱛᱚ ᱟᱹᱰᱤ ᱥᱤᱵᱤᱞ ᱜᱮ ᱵᱩᱡᱷᱟᱹᱜᱼᱟ᱾ ᱦᱮᱸ ᱥᱮ, ᱱᱚᱝᱠᱟ ᱱᱚᱣᱟ ᱤᱭᱟᱹ ᱦᱩᱭᱩᱜᱼᱟ᱾ ᱛᱷᱚᱲᱟ ᱥᱟ ᱢᱮᱱᱟᱜᱼᱟ᱾ ᱟᱨ ᱟᱹᱰᱤ ᱢᱚᱡᱟ ᱥᱤᱵᱤᱞᱟ ᱥᱟᱦᱟᱱ ᱛᱮ ᱤᱥᱤᱱᱟᱜ ᱯᱤᱴᱷᱟᱹ᱾ ᱛᱚ ᱤᱧ ᱫᱚ ᱠᱟᱹᱴᱤᱡ ᱢᱚᱴᱟ ᱫᱷᱟᱨᱟ ᱜᱮ ᱨᱤᱫᱟᱹᱧ ᱥᱮ, ᱛᱚ ᱵᱮᱥ ᱴᱷᱤᱠ᱾ ᱟᱨ ᱥᱟᱦᱟᱱ ᱫᱚ ᱡᱩᱞ ᱨᱮ ᱜᱟᱱ ᱢᱮ, ᱦᱮᱸ ᱥᱮ, ᱛᱚᱵᱮ ᱮᱱᱟᱝ ᱵᱮᱥ ᱴᱷᱤᱠ ᱜᱟᱱᱚᱜᱼᱟ᱾ ᱦᱩᱭ ᱠᱮᱜ ᱤᱧ, ᱟᱨ ᱠᱟᱹᱴᱤᱡ ᱫᱷᱟᱨᱟ ᱢᱮᱱᱟᱜᱼᱟ᱾ ᱟᱨ ᱱᱚᱣᱟ ᱚᱛᱟ ᱦᱩᱭᱩᱜᱼᱟ, ᱱᱚᱣᱟ ᱫᱚ ᱥᱮᱠᱟᱣ ᱫᱚ ᱵᱟᱝ ᱦᱩᱭᱩᱜ ᱫᱚ, ᱦᱮᱸ ᱥᱮ, ᱥᱮᱠᱟᱣ ᱫᱚ ᱢᱚᱛᱞᱚᱵ ᱵᱟᱝ ᱜᱟᱱᱚᱜᱼᱟ, ᱦᱮᱸ ᱥᱮ᱾ ᱛᱚ ᱱᱚᱣᱟ ᱚᱛᱟ ᱦᱩᱭᱩᱜᱼᱟ᱾ ᱟᱨ ᱩᱛᱩ ᱠᱚᱫᱚ ᱦᱩᱭᱱᱟ, ᱥᱤᱨᱯ ᱨᱩᱴᱤ ᱵᱟᱪᱟᱣ ᱟᱠᱟᱱᱟ᱾ ᱱᱚᱣᱟ ᱜᱮ ᱱᱚᱜᱼᱚ ᱱᱚᱝᱠᱟ ᱤᱥᱤᱱ ᱦᱩᱭᱩᱜ ᱠᱟᱱᱟ᱾ ᱟᱹᱰᱤ ᱢᱚᱡᱟ ᱥᱤᱵᱤᱞᱟ ᱥᱟᱦᱟᱱ ᱛᱮᱫᱚ᱾ ᱛᱚ ᱱᱚᱝᱠᱟ ᱞᱟᱴᱷᱟ ᱧᱚᱜ ᱠᱟᱛᱮ ᱱᱚᱣᱟ ᱫᱚ ᱠᱚᱴᱟ ᱦᱩᱭᱩᱜᱼᱟ᱾ ᱛᱚ ᱞᱟᱜᱮ ᱱᱟᱜ ᱵᱟᱹᱧ ᱜᱟᱱᱚᱜᱼᱟ, ᱱᱚᱝᱠᱟ ᱵᱟᱹᱧ ᱨᱤᱫ ᱫᱟᱲᱮᱭᱟᱜ ᱠᱟᱱᱟ ᱞᱟᱜᱮ ᱞᱟᱜᱮ ᱫᱚ᱾ ᱛᱚ ᱨᱤᱫ ᱦᱚᱨᱟ, ᱤᱥᱤᱱ ᱦᱚᱨᱟ ᱫᱚ ᱠᱟᱹᱴᱤᱡ ᱢᱩᱥᱠᱤᱞᱟ, ᱨᱤᱫ ᱠᱟᱛᱮ ᱫᱚᱦᱚ ᱠᱟᱜ ᱢᱮ, ᱦᱩᱭᱱᱟ᱾ ᱱᱚᱣᱟ ᱤᱥᱤᱱ ᱟᱠᱟᱫ ᱥᱮ᱾ ᱱᱚᱜᱼᱚᱭ ᱦᱩᱭᱱᱟ᱾ ᱱᱚᱣᱟ ᱨᱤᱫ ᱞᱟᱹᱜᱤᱫ ᱪᱚᱞᱚ᱾ ᱚᱱᱠᱟ ᱵᱟᱝ ᱜᱟᱱᱚᱜ ᱠᱟᱱᱟ᱾ ᱦᱟᱱᱟ ᱞᱮᱠᱟ ᱵᱷᱤᱰᱤᱭᱳ ᱫᱚᱦᱚ ᱠᱟᱛᱮ ᱵᱮᱱᱟᱣ ᱫᱚ ᱟᱹᱰᱤ ᱩᱛᱟᱹᱨ ᱢᱩᱥᱠᱤᱞ᱾ ᱨᱩᱴᱤ ᱨᱤᱫ ᱟᱹᱜᱩᱭ ᱢᱮ᱾ ᱞᱩᱴᱤ, ᱞᱩᱴᱤ ᱞᱤᱫᱮᱜᱼᱟᱭ᱾ ᱟᱢ ᱜᱮ ᱡᱚᱢ ᱢᱮ ᱱᱚᱣᱟ ᱫᱚ᱾ ᱤᱧ ᱫᱚ ᱨᱚᱝᱜᱚ ᱯᱷᱚᱝᱜᱚᱣᱟᱜ ᱠᱚᱫᱚ ᱵᱟᱭ ᱴᱷᱤᱠ ᱜᱮᱭᱟ᱾ ᱴᱷᱤᱠ ᱜᱮᱭᱟ, ᱛᱚᱵᱮ ᱤᱧ ᱜᱮ ᱱᱟᱦᱟᱜ ᱤᱧ ᱡᱚᱢᱟ᱾ हो गया हमारा रोटी। ᱛᱮᱦᱮᱧ ᱫᱚ ᱥᱮᱛᱟᱜ ᱥᱮᱛᱟᱜ ᱯᱩᱨᱟᱹ ᱰᱷᱮᱨ, ᱪᱮᱫ ᱠᱚ ᱢᱮᱱᱟ, ᱦᱩᱲᱩ ᱠᱚ ᱟᱹᱜᱩ ᱟᱠᱟᱫᱼᱟ ᱯᱤᱥᱟᱹ ᱞᱟᱹᱜᱤᱫ ᱥᱮ᱾ ᱱᱚᱰᱮ ᱤᱧ ᱦᱮᱲᱦᱮᱫ ᱛᱤᱧ ᱠᱟᱱᱟ᱾ ᱩᱛᱟᱹᱨ ᱦᱮᱲᱮ ᱯᱮᱨᱮᱡ᱾ ᱪᱚᱜ ᱤᱭᱟᱹ ᱟᱠᱟᱱᱟ, ᱥᱤᱴᱷᱟᱹ ᱟᱠᱟᱱᱟ᱾ ᱡᱚᱵᱚᱨ ᱪᱮᱫ? ᱢᱟ, ᱠᱚᱴᱮᱡ ᱵᱤᱱ᱾ ᱪᱮᱫ ᱠᱚ ᱢᱮᱱᱟ, ᱯᱟᱴᱟᱭᱮᱫᱼᱟᱭ ᱥᱮ? ᱦᱳᱭ᱾ ᱯᱟᱴᱟᱭ ᱠᱚ ᱢᱮᱱᱟ ᱥᱮ? ᱯᱟᱴᱟᱭ ᱜᱮ᱾ ᱯᱟᱴᱟ ᱤᱭᱟᱹᱛᱮ ᱠᱟᱴ ᱠᱟᱱᱟ ᱥᱮ ᱪᱮᱫ ᱚᱱᱟ ᱫᱚᱠᱚ ᱞᱟᱹᱭᱟ? ᱯᱤᱴᱱᱟᱹ᱾ ᱠᱩᱴᱱᱟᱹ᱾ ᱯᱤᱴᱱᱟᱹ᱾ ᱯᱤᱴᱱᱟᱹ᱾ ᱦᱳᱭ᱾ ᱚᱱᱟ ᱫᱚ ᱯᱤᱴᱱᱟᱹ ᱠᱚ ᱞᱟᱹᱭᱟ, ᱟᱞᱮ ᱫᱚ ᱵᱟᱞᱮ ᱵᱟᱲᱟᱭ ᱫᱚ᱾ ᱯᱤᱴᱱᱟᱹ ᱛᱮᱠᱚ ᱯᱟᱴᱟᱭᱟ᱾ ᱤᱭᱟᱹ, ᱴᱚᱢᱮᱴᱳ ᱫᱚ ᱦᱟᱸᱜ ᱱᱤᱛᱚᱜ ᱫᱚ ᱱᱚᱛᱮ ᱫᱚ ᱡᱮᱨᱮᱲ ᱞᱤᱧ ᱠᱟᱱᱟ᱾ ᱮᱱᱛᱮ ᱞᱤᱧ ᱯᱩᱨᱟᱹᱣ ᱠᱟᱜ ᱠᱷᱟᱱ ᱛᱮᱦᱮᱧ ᱵᱟᱨᱥᱤᱧ ᱞᱤᱧ ᱠᱟᱹᱢᱦᱟᱹᱭ ᱠᱮᱫᱟ᱾ ᱯᱤᱴᱱᱟᱹ ᱛᱮ ᱯᱟᱴᱟᱭ᱾ ᱟᱨ ᱫᱷᱤᱨᱤ ᱫᱷᱤᱨᱤ ᱤᱭᱟᱹ ᱟᱠᱟᱱᱟ ᱥᱮ ᱚᱱᱟ ᱠᱚ᱾ ᱚᱱᱟ ᱠᱚ ᱵᱟᱹᱭᱥᱟᱹᱜᱼᱟ᱾ ᱱᱚᱝᱠᱟ ᱠᱚ ᱯᱟᱴᱟᱭᱟ, ᱯᱮ᱾ ᱯᱟᱴᱟ᱾ ᱠᱟᱱᱟ ᱵᱟᱹᱦᱩ᱾ ᱤᱱᱟᱹ ᱠᱚ ᱧᱮᱞ ᱵᱟᱲᱟ ᱵᱤᱱᱟ᱾ ᱧᱮᱞ ᱵᱟᱲᱟ ᱵᱤᱱᱟ᱾ ᱦᱚᱲ ᱫᱚ ᱵᱚ ᱟᱫᱚᱜᱼᱟ, ᱵᱤᱰᱤᱭᱳ ᱫᱚ ᱛᱟᱦᱮᱸᱭᱮᱱᱟ ᱚᱱᱟ ᱫᱚ᱾ ᱦᱚᱲ ᱫᱚ ᱵᱚ ᱟᱫᱚᱜᱼᱟ, ᱵᱤᱰᱤᱭᱳ ᱫᱚ ᱛᱟᱦᱮᱸᱭᱮᱱᱟ᱾ ᱱᱚᱜᱼᱚ ᱱᱚᱝᱠᱟ ᱠᱚ ᱯᱟᱴᱟᱣᱟ᱾ ᱟᱹᱵᱤᱱ ᱦᱟᱸᱜ ᱪᱮᱫ ᱞᱮᱠᱟ ᱠᱚ ᱵᱷᱤᱰᱤᱭᱳ ᱵᱤᱱᱟ? ᱟᱫᱚ ᱛᱤᱱ ᱫᱚ ᱵᱟᱵᱚᱱ ᱛᱟᱦᱮᱱ ᱫᱚ᱾ ᱟᱪᱪᱷᱟ᱾ ᱟᱨ ᱱᱤᱛᱚᱜ ᱤᱧ ᱫᱚ ᱵᱟᱲᱜᱮᱧ ᱪᱟᱞᱟᱜ ᱠᱟᱱᱟ ᱫᱟᱹᱛᱟᱹᱱᱤ ᱯᱟᱱᱛᱮ᱾ ᱫᱟᱹᱛᱟᱹᱱᱤ ᱧᱮᱞ ᱟᱠᱟᱫ ᱥᱮ, ᱚᱱᱟᱜᱤᱧ ᱯᱟᱱᱛᱮ᱾ ᱪᱮᱫ ᱫᱟᱹᱛᱟᱹᱱᱤ ᱛᱤᱧ ᱛᱤᱭᱳᱜᱟ? ᱱᱤᱢ ᱫᱟᱹᱛᱟᱹᱱᱤ ᱢᱮᱱᱟᱜᱼᱟ ᱱᱚᱜᱼᱚ ᱱᱚᱰᱮ, ᱦᱮᱸ ᱥᱮ᱾ ᱟᱨ ᱱᱚᱛᱮ ᱨᱮᱦᱚᱸ ᱠᱚᱢᱞᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱚ, ᱱᱚᱣᱟ ᱫᱚ ᱦᱚᱯᱚᱱ ᱦᱚᱯᱚᱱ ᱜᱮᱭᱟ, ᱦᱮᱸ ᱥᱮ᱾ ᱵᱩᱥᱩᱵ ᱵᱟᱹᱲ ᱠᱟᱱᱟ, ᱱᱚᱣᱟ ᱠᱚᱨᱮ ᱜᱮ ᱵᱩᱥᱩᱵ ᱠᱚ ᱚᱢᱚᱱᱚᱜᱼᱟ ᱯᱟᱨᱮ᱾ ᱛᱤᱭᱳᱜ ᱞᱤᱧ ᱥᱩᱨᱤᱧ ᱧᱮᱞ ᱟᱠᱟᱫᱼᱟ᱾ ᱟᱨ ᱱᱤᱛᱚᱜ ᱤᱧ ᱯᱳᱪᱷᱟ ᱠᱟᱜᱼᱟ, ᱱᱚᱛᱮᱧ ᱦᱮᱡ ᱮᱱᱟ ᱰᱟᱭᱨᱮᱠᱴ, ᱦᱮᱸ ᱥᱮ᱾ ᱵᱮᱥᱤ ᱥᱮᱬᱟ ᱫᱚ ᱵᱟᱝ᱾ ᱮ ᱫᱮᱞᱟ ᱨᱚᱦᱚᱲ ᱜᱮ ᱫᱚ᱾ ᱨᱚᱦᱚᱲ ᱜᱮ ᱢᱟ᱾ ᱨᱚᱦᱚᱲ ᱜᱮ ᱫᱚ᱾ ᱫᱟᱹᱛᱟᱹᱱᱤ ᱫᱟᱹᱛᱟᱹᱱᱤ ᱧᱟᱢ ᱠᱤᱫᱟᱹᱧ᱾ ᱫᱟᱹᱛᱟᱹᱱᱤ ᱱᱮ ᱱᱤᱭᱟᱹ ᱛᱤᱭᱳᱜ ᱠᱮᱜ ᱦᱮᱸ ᱥᱮ, ᱱᱚᱣᱟ ᱛᱮᱜᱮ ᱫᱟᱹᱛᱟᱹᱱᱤ ᱦᱩᱭᱩᱜᱼᱟ᱾ ᱟᱨ ᱱᱚᱜᱼᱚᱭ ᱪᱮᱛᱟᱱ ᱨᱮ ᱟᱹᱰᱤ ᱪᱚᱨᱚᱠ ᱵᱟᱦᱟ ᱧᱮᱞᱚᱜᱼᱟ᱾ ᱛᱚ ᱯᱷᱨᱮᱱᱰᱥ, ᱟᱯᱮ ᱫᱮᱠᱷᱟᱧ ᱪᱮᱫ ᱚᱱᱟ ᱥᱤᱧ ᱵᱟᱦᱟ, ᱥᱤᱧ ᱟᱲᱟᱜ ᱵᱟᱦᱟ ᱠᱟᱱᱟ ᱥᱮ ᱪᱮᱫ ᱵᱟᱦᱟ ᱠᱟᱱᱟ, ᱤᱧ ᱵᱟᱹᱧ ᱵᱟᱲᱟᱭᱟ ᱪᱮᱫ ᱵᱟᱦᱟ ᱠᱟᱱᱟ᱾ ᱱᱚᱜᱼᱚᱭ ᱛᱟᱹᱨᱤᱡ ᱱᱚᱰᱮ ᱢᱮᱱᱟᱜᱼᱟ, ᱱᱚᱜᱼᱚᱭ ᱪᱮᱫ ᱵᱟᱦᱟ ᱠᱟᱱᱟ, ᱥᱤᱧ ᱟᱲᱟᱜ ᱵᱟᱦᱟ ᱞᱮᱠᱟ ᱜᱮ ᱧᱮᱞᱚᱜ ᱠᱟᱱᱟ᱾ ᱱᱚᱜᱼᱚᱭ ᱛᱟᱹᱨᱤᱡ ᱟᱨ ᱟᱹᱰᱤ ᱪᱮᱦᱨᱟ ᱧᱮᱞᱚᱜ ᱠᱟᱱᱟ᱾ ᱛᱤᱱᱟᱹᱜ ᱪᱚᱨᱚᱠ ᱧᱮᱞᱚᱜ ᱠᱟᱱᱟ ᱥᱮ ᱱᱚᱜᱼᱚᱭ᱾ ᱠᱷᱟᱱ ᱱᱚᱜᱼᱚᱭ ᱛᱚ ᱞᱟᱛᱟᱨ ᱨᱮ ᱧᱩᱨ ᱟᱠᱟᱱᱟ᱾ ᱟᱨ ᱱᱚᱜᱼᱚᱭ ᱛᱟᱹᱨᱤᱡ ᱱᱚᱜᱼᱚ ᱱᱚᱝᱠᱟ ᱵᱟᱦᱟ ᱢᱮᱱᱟᱜᱼᱟ᱾ ᱟᱫᱚ ᱟᱹᱰᱤ ᱪᱚᱴ ᱨᱮ ᱢᱮᱱᱟᱜ ᱫᱚ ᱵᱟᱭ ᱴᱷᱤᱠᱟᱹᱜᱼᱟ ᱥᱮ᱾ ᱥᱤᱧ ᱫᱟᱨᱮ ᱠᱟᱱ ᱜᱮᱭᱟ ᱯᱟᱞᱮᱱ ᱚᱱᱟ ᱫᱟᱨᱮ ᱨᱮ᱾ ᱱᱚᱜᱼᱚᱭ ᱛᱚ ᱥᱟᱠᱟᱢ ᱱᱚᱜᱼᱚ ᱱᱚᱝᱠᱟᱱᱟ᱾ ᱥᱤᱧ ᱟᱲᱟᱜ ᱠᱚ ᱢᱮᱱᱟ ᱥᱮ ᱱᱚᱣᱟ? ᱤᱧ ᱫᱚ ᱵᱟᱹᱧ ᱧᱮᱞᱟ, ᱥᱩᱨ ᱠᱚᱨᱮ ᱵᱟᱹᱱᱩᱜ ᱫᱚ᱾ ᱟᱹᱰᱤ ᱫᱚᱠᱟᱱ ᱨᱮ ᱱᱚᱜᱼᱚᱭ ᱱᱚᱰᱮ ᱧᱟᱢ ᱠᱮᱫᱟᱹᱧ ᱵᱟᱦᱟ᱾ ᱥᱤᱧ ᱟᱲᱟᱜ ᱵᱟᱦᱟ ᱧᱮᱞᱚᱜ ᱠᱟᱱᱟ᱾ ᱫᱮᱠᱷᱟ ᱯᱮ ᱱᱚᱜᱼᱚᱭ ᱛᱟᱹᱨᱤᱡ᱾ ᱵᱮᱠ ᱥᱟᱭᱤᱰ᱾ ᱱᱚᱜᱼᱚᱭ ᱛᱟᱹᱨᱤᱡ᱾ ᱟᱨ ᱱᱚᱜᱼᱚᱭ ᱛᱟᱹᱨᱤᱡ ᱱᱚᱣᱟ ᱵᱟᱦᱟᱧ ᱛᱤᱭᱳᱜ ᱠᱮᱜᱼᱟ᱾ ᱥᱤᱧ ᱟᱲᱟᱜ ᱵᱟᱦᱟ, ᱱᱚᱜᱼᱚᱭ ᱧᱮᱞ ᱯᱮ, ᱱᱚᱣᱟ ᱵᱟᱦᱟᱧ ᱛᱤᱭᱳᱜ ᱠᱮᱜᱼᱟ᱾ ᱟᱹᱰᱤ ᱪᱮᱦᱨᱟ ᱧᱮᱞᱚᱜ ᱱᱚᱣᱟ, ᱱᱚᱜᱼᱚᱭ ᱛᱚ ᱱᱚᱣᱟ ᱠᱚᱨᱮ, ᱱᱚᱜᱼᱚᱭ ᱱᱚᱣᱟ ᱠᱚᱨᱮ ᱱᱚᱜᱼᱚᱭ ᱜᱚᱴᱟ᱾ ᱱᱚᱜᱼᱚᱭ ᱛᱟᱹᱨᱤᱡ ᱵᱟᱦᱟ ᱞᱟᱜᱟᱣ ᱟᱠᱟᱱ ᱞᱮᱠᱟ ᱧᱮᱞᱚᱜ ᱠᱟᱱᱟ ᱥᱮ? ᱵᱟᱦᱟ ᱞᱟᱜᱟᱣ ᱟᱠᱟᱱ ᱞᱮᱠᱟ ᱧᱮᱞᱚᱜ ᱠᱟᱱᱟ ᱛᱟᱹᱨᱤ᱾ ᱜᱚᱴᱟ ᱢᱮᱱᱟᱜᱼᱟ ᱱᱚᱣᱟ ᱠᱚᱨᱮ᱾ ᱟᱨ ᱱᱚᱛᱮᱧ ᱦᱮᱡ ᱟᱠᱟᱱᱟ ᱞᱟᱛᱟᱨ ᱥᱮᱫ ᱟᱬᱜᱚ ᱟᱠᱟᱱᱟ ᱛᱚ᱾ ᱵᱟᱲᱜᱮ ᱞᱟᱛᱟᱨ ᱥᱮᱫ ᱯᱩᱨᱟᱹ ᱚᱱᱛᱮ ᱫᱚ ᱦᱩᱲᱩ ᱠᱚᱠᱚ ᱤᱨ ᱟᱠᱟᱜᱼᱟ᱾ ᱦᱳᱭ᱾ ᱵᱷᱤᱰᱤᱭᱳ ᱵᱟᱲᱟᱭ ᱦᱩᱲᱩ ᱠᱚ᱾ ᱟᱫᱚ ᱱᱩᱥᱚᱢ ᱜᱮᱭᱟᱭ ᱥᱮ? ᱟᱨ ᱥᱤᱥᱤᱨ ᱛᱮ ᱯᱩᱨᱟᱹ ᱱᱩᱥᱚᱢ, ᱯᱩᱨᱟᱹ ᱠᱚ ᱤᱨ ᱟᱠᱟᱫ ᱱᱚᱛᱮ ᱠᱚᱫᱚ᱾ ᱤᱨ ᱪᱟᱵᱟ ᱟᱠᱟᱫ᱾ ᱱᱚᱛᱮ ᱦᱚᱸ ᱯᱟᱞᱮ ᱵᱟᱹᱫᱽ ᱢᱮᱱᱟᱜ ᱜᱮᱭᱟ᱾ ᱦᱚᱲ ᱠᱚ ᱦᱮᱡ ᱮᱱᱟ ᱛᱟᱠᱚ᱾ ᱚᱱᱠᱟ ᱵᱤᱨᱤᱧ ᱵᱚᱞᱚ ᱟᱠᱟᱱ ᱞᱮᱠᱟ ᱵᱩᱡᱷᱟᱹᱜ ᱠᱟᱱᱟ, ᱜᱟᱡᱟᱲ ᱜᱮᱭᱟ᱾ ᱵᱟᱹᱧ, ᱮᱠᱞᱟ ᱜᱤᱧ ᱦᱤᱡᱩᱜ ᱠᱟᱱᱟ ᱱᱚᱛᱮ᱾ ᱟᱨ ᱱᱚᱛᱮ ᱫᱚ, ᱱᱚᱜᱼᱚ ᱱᱚᱛᱮ ᱫᱚ ᱜᱟᱹᱰᱭᱟᱹ ᱠᱟᱱᱟ᱾ ᱱᱚᱛᱮ ᱜᱟᱹᱰᱭᱟᱹ ᱠᱟᱱᱟ ᱥᱮ, ᱱᱚᱜᱼᱚᱭ ᱫᱟᱜ ᱯᱮᱨᱮᱡ ᱟᱠᱟᱱ ᱧᱮᱞᱚᱜ ᱠᱟᱱᱟ ᱥᱮ ᱵᱟᱝ? ᱵᱮᱥᱤ ᱫᱚ ᱵᱟᱭ ᱧᱮᱞ᱾ ᱢᱟᱲᱟᱝ ᱫᱷᱟᱣ ᱩᱱ ᱡᱚᱠᱷᱚᱱ ᱫᱚ ᱱᱚᱣᱟ ᱠᱚᱨᱮ ᱯᱩᱨᱟᱹ ᱠᱚ ᱮᱨ ᱞᱮᱫᱟ ᱛᱟᱦᱮᱸᱫ, ᱯᱩᱨᱟᱹ ᱜᱟᱡᱚᱨ᱾ ᱪᱚᱞᱚ ᱧᱮᱞ ᱦᱩᱭᱩᱜᱼᱟ, ᱟᱛᱨᱟ ᱪᱟᱞᱟᱜ᱾ ᱟᱨ ᱤᱧ ᱱᱚᱛᱮ ᱫᱟᱹᱛᱟᱹᱱᱤ ᱫᱟᱹᱛᱟᱹᱱᱤ ᱦᱤᱡᱩᱜ ᱠᱟᱱᱟ ᱠᱚ᱾ ᱟᱨ ᱜᱟᱡᱟᱲ ᱠᱷᱟᱱ ᱫᱚ ᱵᱮᱥᱤ ᱵᱟᱝ, ᱜᱟᱡᱟᱲ ᱠᱷᱟᱱ ᱫᱚ ᱵᱟᱝ ᱧᱮᱞ᱾ ᱦᱟᱱᱛᱮ ᱥᱮᱱ ᱛᱮ ᱦᱩᱲᱩ ᱠᱚ ᱮᱨ ᱟᱠᱟᱫ ᱠᱚᱣᱟ᱾ ᱟᱨ ᱟᱹᱰᱤ ᱥᱟᱺᱜᱤᱧ ᱦᱮᱡ ᱮᱱᱟ᱾ ᱱᱚᱛᱮ ᱨᱮ ᱢᱤᱫᱴᱤᱡ ᱡᱤᱱᱤᱥ ᱫᱮᱠᱷᱟᱧ᱾ ᱦᱟᱹᱠᱩ, ᱚᱸᱰᱮ ᱦᱟᱹᱠᱩ ᱠᱚ ᱤᱭᱟᱹᱭᱮᱫ ᱠᱚᱣᱟ, ᱟᱫᱚ ᱞᱟᱜᱟᱣ ᱟᱠᱟᱱᱟ ᱠᱚ ᱥᱮ ᱵᱟᱝ, ᱧᱮᱞ ᱠᱚᱣᱟ ᱵᱚᱱ᱾ ᱦᱚᱲᱟᱜ ᱵᱟᱹᱫᱽ ᱠᱟᱱᱟ ᱵᱷᱟᱹᱭ᱾ ᱮ ᱨᱮ ᱨᱮ ᱨᱮ, ᱩᱱᱤ ᱪᱤᱞᱤ? ᱟᱨ ᱦᱟᱹᱠᱩ ᱢᱟ ᱵᱟᱹᱱᱩᱜ ᱠᱚᱣᱟ, ᱞᱮᱠᱤᱱ ᱩᱱᱤ ᱪᱤᱞᱤ, ᱩᱱᱤ ᱢᱟᱨᱟᱝ ᱩᱛᱟᱹᱨ ᱠᱮᱱᱰᱚᱝ ᱢᱮᱱᱟᱭ ᱱᱚᱰᱮ᱾ ᱵᱟᱹᱫᱽ ᱟᱲᱮ ᱨᱮ ᱱᱤᱝᱠᱟᱹ ᱠᱚ ᱛᱟᱦᱮᱱ ᱜᱮᱭᱟ᱾ ᱦᱟᱹᱠᱩ ᱫᱚ ᱵᱟᱹᱱᱩᱜ ᱠᱚᱣᱟ, ᱱᱚᱰᱮ ᱠᱚ ᱞᱟᱜᱟᱣ ᱠᱚᱣᱟ᱾ ᱵᱟᱝ, ᱢᱤᱫᱴᱤᱡ ᱦᱟᱹᱠᱩ ᱢᱮᱱᱟᱭᱟ᱾ ᱧᱮᱞᱮ ᱯᱮ᱾ ᱱᱩᱭ ᱛᱟᱹᱨᱤᱡ, ᱱᱩᱭ, ᱱᱩᱭ, ᱱᱩᱭ᱾ ᱢᱤᱫᱴᱤᱡ ᱦᱟᱹᱠᱩ ᱞᱟᱜᱟᱣ ᱠᱟᱱᱟᱭ᱾ ᱱᱩᱭ, ᱱᱩᱭ, ᱱᱩᱭ᱾ ᱱᱩᱭ ᱛᱟᱹᱨᱤᱡ, ᱢᱤᱫᱴᱤᱡ ᱦᱟᱹᱠᱩ ᱞᱟᱜᱟᱣ ᱠᱟᱱᱟ᱾ ᱟᱨᱚ ᱠᱚ ᱢᱮᱱᱟᱜ ᱠᱚᱜᱮᱭᱟ᱾ ᱵᱟᱠᱚ ᱧᱮᱞᱚᱜ ᱠᱟᱱᱟ᱾ ᱱᱩᱭ ᱱᱟᱜ ᱚᱠᱟ ᱥᱮᱫ ᱚᱰᱚᱠ ᱱᱩᱭ ᱞᱟᱜᱟᱣ ᱠᱟᱱᱟ ᱱᱚᱰᱮ᱾ ᱦᱟᱹᱠᱩ ᱢᱤᱫᱴᱤᱡ ᱢᱮᱱᱟᱭᱟ᱾ ᱦᱮᱸ᱾ ᱳᱭ ᱱᱚᱰᱮ ᱦᱮᱡ ᱟᱠᱟᱱᱟᱹᱧ, ᱱᱚᱰᱮ ᱦᱟᱹᱠᱩ ᱢᱤᱫᱴᱤᱡ ᱢᱮᱱᱟᱭᱟ ᱥᱮ, ᱞᱟᱛᱟᱨ ᱨᱮ ᱧᱮᱞᱚᱜ ᱠᱟᱱᱟᱭ ᱥᱮ ᱵᱟᱝᱟ? ᱟᱨ ᱱᱚᱰᱮ ᱠᱷᱚᱡᱟᱜ ᱱᱟᱡᱟᱨᱟ ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱫᱚ ᱵᱟᱭ ᱵᱤᱞᱤ ᱟᱠᱟᱱᱟ ᱦᱩᱲᱩ, ᱦᱮᱸ ᱥᱮ, ᱱᱚᱛᱮ ᱦᱚᱸ ᱵᱟᱝ ᱵᱤᱞᱤ ᱟᱠᱟᱱᱟ᱾ ᱟᱨ ᱪᱚᱞᱚ, ᱟᱹᱰᱤ ᱪᱮᱦᱨᱟ ᱵᱩᱡᱷᱟᱹᱜ ᱠᱟᱱᱟ᱾ ᱟᱫᱚ ᱤᱱᱟᱹᱜ ᱜᱮ ᱧᱮᱞᱟᱵᱚ, ᱦᱮᱸ ᱥᱮ? ᱦᱩᱲᱩ ᱠᱚ ᱧᱮᱞ ᱠᱮᱜᱼᱟ ᱵᱚᱱ, ᱦᱟᱹᱠᱩ ᱠᱚ ᱧᱮᱞ ᱠᱮᱫ ᱠᱚᱣᱟ ᱵᱚᱱ, ᱱᱚᱛᱮ ᱪᱮᱫ ᱚᱱᱟ ᱞᱟᱹᱭᱟᱠᱚ, ᱦᱟᱹᱠᱩ ᱵᱟᱞᱟ ᱡᱟᱹᱞᱤ ᱟᱲᱟᱣ ᱠᱟᱜᱼᱟ ᱠᱚ ᱚᱱᱟ ᱥᱮ ᱦᱟᱹᱠᱩ ᱜᱚᱡ ᱞᱟᱹᱜᱤᱫ, ᱚᱱᱟ ᱠᱚ ᱧᱮᱞ ᱠᱟᱜᱼᱟ ᱵᱚᱱ᱾ ᱟᱨ ᱴᱟᱭᱤᱢ ᱦᱩᱭᱱᱟ, ᱟᱨ ᱢᱤᱫᱴᱤᱡ ᱠᱟᱹᱢᱤ ᱢᱮᱱᱟᱜ ᱜᱮᱭᱟ ᱦᱮᱸ ᱥᱮ᱾ ᱟᱨ ᱚᱱᱛᱮ ᱦᱚᱸ ᱜᱚᱡ ᱢᱮᱱᱟᱜ ᱜᱮᱭᱟ, ᱛᱚ ᱚᱱᱛᱮ ᱫᱚ ᱵᱟᱵᱚ ᱪᱟᱞᱟᱜᱼᱟ, ᱟᱹᱰᱤ ᱥᱟᱺᱜᱤᱧ ᱚᱱᱛᱮ ᱫᱚ᱾ ᱧᱮᱞ ᱠᱮᱜᱼᱟ ᱵᱚᱱ ᱱᱤᱭᱟᱹ, ᱱᱤᱱᱟᱹᱜ ᱜᱮ ᱟᱹᱰᱤ ᱱᱟᱯᱟᱭ᱾ ᱟᱨ ᱤᱧ ᱱᱮᱪᱟᱨᱟᱞ ᱡᱤᱱᱤᱥ ᱠᱚ ᱱᱚᱝᱠᱟ ᱟᱹᱰᱤ ᱠᱩᱥᱤᱭᱟᱜ ᱟᱹᱧ ᱦᱮᱸ ᱥᱮ᱾ ᱚᱱᱟ ᱪᱮᱫ ᱞᱟᱹᱭᱟᱠᱚ ᱪᱮᱫ ᱵᱟᱭ, ᱤᱧ ᱵᱟᱹᱧ ᱵᱟᱲᱟᱭᱟ᱾ ᱤᱧ ᱫᱟᱹᱛᱟᱹᱱᱤ ᱦᱩᱭᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 9:30 ᱜᱟᱱ᱾ ᱤᱧ ᱦᱮᱡ ᱟᱠᱟᱱᱟ, ᱱᱚᱝᱠᱟ ᱛᱮ ᱪᱟᱞᱟᱜ ᱤᱧ ᱚᱱᱟ ᱦᱚᱨ ᱛᱮ᱾ ᱮᱱᱟᱝ ᱫᱟᱜ ᱴᱷᱮᱱ ᱦᱮᱡ ᱮᱱᱟᱹᱧ ᱱᱚᱜᱼᱚ ᱱᱚᱰᱮ᱾ ᱟᱨ ᱱᱚᱣᱟ ᱫᱚ ᱟᱞᱮ ᱥᱮᱫ ᱫᱚ ᱢᱮᱱᱟᱞᱮ ᱜᱟᱹᱰᱭᱟᱹ᱾ ᱵᱟᱹᱴᱤ ᱠᱚ ᱜᱟᱥᱟᱣ ᱥᱮ ᱜᱟᱱᱚᱜᱼᱟ ᱥᱮ, ᱟᱫᱚ ᱦᱟᱹᱠᱩ ᱠᱚ ᱤᱭᱟᱹ ᱠᱟᱜ ᱠᱚᱣᱟ᱾ ᱩᱢᱩᱞ ᱦᱩᱭᱩᱜᱼᱟ᱾ ᱚᱱᱟ ᱦᱩᱲᱩ ᱚᱸᱰᱮ ᱤᱨ ᱟᱠᱟᱜᱼᱟ ᱠᱚ ᱡᱟᱦᱟᱸ ᱚᱱᱟ᱾ ᱵᱟᱲᱜᱮ ᱞᱟᱛᱟᱨ, ᱚᱲᱟᱜ ᱞᱟᱛᱟᱨ ᱱᱚᱝᱠᱟ᱾ ᱟᱨ ᱱᱚᱜᱼᱚᱭ ᱱᱤᱛᱚᱜ ᱫᱚ ᱨᱩᱴᱤ ᱡᱚᱢ ᱦᱩᱭᱩᱜ ᱠᱟᱱᱟ᱾ ᱡᱚᱢ ᱤᱧ ᱛᱟᱦᱮᱸᱫ ᱟᱫᱷᱟ, ᱛᱚ ᱦᱤᱲᱤᱧ ᱠᱟᱹᱧ ᱵᱞᱚᱜ ᱤᱧ ᱠᱚᱨᱟᱣ ᱤᱧ ᱥᱮ᱾ ᱟᱨ ᱱᱚᱜᱼᱚᱭ ᱠᱚᱢᱨᱟ ᱫᱟᱨᱮ ᱞᱟᱛᱟᱨ ᱨᱮᱜᱮ ᱡᱚᱢ ᱤᱧ ᱱᱚᱜᱼᱚᱭ ᱱᱚᱸᱰᱮ ᱠᱚᱢᱨᱟ ᱫᱟᱨᱮ᱾ ᱪᱚᱞᱚ ᱛᱚ ᱡᱚᱢ ᱞᱟᱹᱜᱤᱫ, ᱡᱚᱢ ᱠᱟᱱ ᱜᱤᱭᱟᱹᱧ ᱥᱮ᱾ ᱟᱨ ᱩᱛᱩ ᱞᱟᱹᱜ ᱟᱹᱧ ᱪᱟᱱᱟ, ᱱᱚᱣᱟ ᱫᱚ ᱤᱧ ᱩᱛᱩ ᱠᱟᱹᱧ, ᱟᱭᱳ ᱩᱛᱩ ᱠᱟᱜᱼᱟᱭ ᱟᱲᱟᱜ ᱟᱨ ᱪᱟᱱᱟ ᱟᱨ ᱠᱟᱨᱮᱞᱟ ᱵᱷᱩᱡᱟᱹ ᱠᱟᱜ ᱟᱹᱧ ᱥᱮ᱾ ᱡᱚᱢ ᱞᱟᱜᱟᱜ᱾ ᱟᱨ ᱱᱚᱜᱼᱚᱭ ᱛᱟᱹᱨᱤᱡ ᱱᱚᱜᱼᱚᱭ ᱱᱚᱝᱠᱟ ᱵᱟᱝ ᱦᱩᱭ ᱟᱠᱟᱱᱟ ᱥᱮ, ᱟᱹᱰᱤ ᱠᱚᱢ ᱜᱮ᱾ ᱱᱚᱛᱮ ᱯᱷᱤᱱᱤᱥᱤᱝ ᱠᱚ ᱵᱟᱹᱞᱤᱧ ᱠᱚᱨᱟᱣᱟ ᱥᱮ, ᱯᱷᱤᱱᱤᱥᱤᱝ ᱠᱚᱨᱟᱣ ᱞᱮᱠᱷᱟᱱ ᱦᱩᱭᱱᱟ᱾ ᱱᱚᱜᱼᱚ ᱱᱚᱛᱮ ᱠᱚ ᱵᱟᱹᱠᱤ ᱢᱮᱱᱟᱜ ᱜᱮᱭᱟ᱾ ᱟᱨ ᱱᱚᱜᱼᱚᱭ ᱯᱷᱤᱱᱤᱥᱤᱝ ᱵᱟᱝ ᱦᱩᱭ ᱟᱠᱟᱱᱟ ᱱᱚᱛᱮ ᱥᱮ, ᱵᱟᱹᱠᱤ ᱢᱮᱱᱟᱜ ᱜᱮᱭᱟ ᱱᱚᱜᱼᱚ ᱱᱟ ᱠᱚᱨᱮ᱾ ᱡᱮᱥᱮ ᱱᱚᱜᱼᱚ ᱱᱚᱣᱟ ᱠᱚ ᱯᱷᱤᱱᱤᱥᱤᱝ ᱦᱩᱭᱩᱜᱼᱟ, ᱱᱚᱣᱟ ᱠᱚ᱾ ᱟᱨ ᱦᱩᱭᱱᱟ ᱩᱥᱠᱮ ᱵᱟᱫ ᱛᱷᱚᱲᱟ ᱛᱷᱚᱲᱟ ᱠᱟᱹᱴᱤᱡ ᱠᱟᱹᱴᱤᱡ᱾ ᱟᱨ ᱱᱤᱛᱚᱜ ᱫᱚ ᱩᱢ ᱥᱟᱯᱷᱟ ᱦᱩᱭᱱᱟᱹᱧ, ᱫᱟᱠᱟ ᱡᱚᱢ ᱟᱹᱧ ᱥᱮ᱾ ᱱᱚᱜᱼᱚᱭ ᱫᱟᱜ ᱢᱟᱹᱰᱤ ᱫᱟᱠᱟ ᱟᱹᱰᱤ ᱥᱤᱵᱤᱞᱟ᱾ ᱟᱨ ᱱᱚᱜᱼᱚᱭ ᱟᱲᱟᱜ ᱩᱛᱩ ᱠᱟᱨᱮᱞᱟ, ᱟᱨ ᱱᱚᱣᱟ ᱫᱚ ᱟᱹᱞᱩ᱾ ᱟᱹᱰᱤ ᱥᱤᱵᱤᱞᱟ ᱫᱟᱜ ᱢᱟᱹᱰᱤ᱾ ᱟᱨ ᱱᱤᱛᱚᱜ ᱫᱟᱠᱟ ᱠᱚ ᱡᱚᱢ ᱠᱟᱛᱮ ᱱᱚᱜᱼᱚᱭ ᱱᱚᱣᱟ ᱞᱟᱹᱜᱤᱫ ᱪᱟᱞᱟᱜ ᱠᱟᱱᱟ᱾ ᱱᱤᱛᱚᱜ ᱫᱚ ᱦᱩᱭ ᱠᱮᱜᱼᱟ ᱞᱤᱧ ᱥᱮ, ᱟᱫᱚ ᱱᱤᱛᱚᱜ ᱠᱟᱱᱟ ᱠᱟᱹᱴᱤᱡ ᱜᱮ ᱱᱚᱰᱮ ᱯᱷᱤᱱᱤᱥᱤᱝ ᱠᱚᱨᱟᱣ ᱵᱟᱹᱠᱤ ᱢᱮᱱᱟᱜᱼᱟ᱾ ᱟᱨ ᱞᱟᱛᱟᱨ ᱨᱮ ᱥᱮ ᱞᱟᱛᱟᱨ ᱨᱮ᱾ ᱟᱨ ᱱᱤᱛᱚᱜ ᱫᱚ ᱦᱟᱸᱰᱮᱱᱟᱜ ᱞᱤᱧ ᱠᱚᱨᱟᱣ, ᱧᱮᱞᱚᱜ ᱠᱟᱱᱟ ᱥᱮ ᱵᱟᱝ? ᱦᱟᱱᱮ ᱦᱟᱱᱟ᱾ ᱚᱱᱟ ᱞᱤᱧ ᱠᱚᱨᱟᱣᱮᱜᱼᱟ ᱥᱮ᱾ ᱪᱚᱞᱚ ᱱᱤᱛᱚᱜ ᱚᱱᱟ ᱠᱚᱨᱟᱣ ᱦᱩᱭᱩᱜᱼᱟ᱾ ᱚᱸᱰᱮ ᱯᱮᱱᱴ ᱪᱤᱞᱤ ᱠᱟᱱᱟᱭ ᱫᱚ? ᱢᱮᱢᱮ ᱦᱚᱯᱚᱱ ᱛᱟᱞᱮ᱾ ᱢᱮᱢᱮ ᱦᱚᱯᱚᱱ ᱦᱟᱹᱱᱤ ᱧᱮᱞᱮ ᱯᱮ ᱛᱟᱞᱮ᱾ ᱦᱟᱹᱱᱤ ᱛᱟᱞᱮ ᱢᱮᱢᱮ ᱦᱚᱯᱚᱱ ᱛᱟᱞᱮ᱾ ᱱᱚᱜᱼᱚᱭ ᱛᱟᱹᱨᱤ ᱱᱚᱜᱼᱚ ᱱᱚᱰᱮ ᱦᱩᱭᱩᱜ ᱠᱟᱱᱟ, ᱚᱱᱛᱮ ᱫᱚᱞᱤᱧ ᱦᱩᱭ ᱟᱠᱟᱜᱼᱟ᱾ ᱟᱨ ᱱᱚᱣᱟ ᱯᱟᱦᱴᱟ ᱵᱟᱹᱠᱤ ᱢᱮᱱᱟᱜᱼᱟ ᱥᱮ, ᱱᱚᱣᱟ ᱯᱟᱦᱴᱟ ᱵᱟᱹᱠᱤ ᱢᱮᱱᱟᱜᱼᱟ᱾ ᱟᱨ ᱦᱟᱱᱮ ᱛᱟᱹᱨᱤ ᱛᱚ ᱯᱷᱩᱞ ᱟᱨ ᱱᱚᱜᱼᱚ ᱱᱚᱰᱮ ᱠᱟᱞᱟᱨ ᱠᱚᱞᱮ ᱫᱚᱦᱚ ᱟᱠᱟᱫᱼᱟ ᱥᱮ, ᱱᱚᱣᱟ ᱠᱚ ᱱᱤᱛᱚᱜ ᱤᱭᱟᱹᱭᱟ᱾ ᱱᱚᱣᱟ ᱯᱟᱦᱴᱟ ᱦᱩᱭᱱᱟ, ᱞᱟᱛᱟᱨ ᱪᱮᱫ ᱰᱤᱡᱟᱭᱤᱱ ᱠᱚᱨᱟᱣ ᱟᱠᱟᱫ ᱟᱹᱧ ᱥᱮ᱾ ᱟᱨ ᱦᱟᱱᱟ ᱯᱟᱦᱴᱟ ᱪᱚᱝ, ᱦᱟᱱᱟ ᱯᱟᱦᱴᱟ ᱡᱚᱫ ᱦᱩᱭᱩᱜᱼᱟ᱾ ᱟᱨ ᱱᱚᱜᱼᱚᱭ ᱛᱟᱹᱨᱤ ᱠᱟᱞᱟᱨ, ᱦᱮᱸ᱾ ᱪᱮᱫ ᱠᱟᱞᱟᱨ ᱠᱟᱱᱟ? ᱱᱚᱜᱼᱚᱭ ᱱᱚᱰᱮ ᱡᱚᱫ ᱦᱩᱭᱩᱜᱼᱟ᱾ ᱟᱨ ᱦᱚᱲ ᱠᱚ ᱧᱮᱞᱟ ᱥᱮ ᱤᱧ ᱫᱚ ᱞᱟᱡᱟᱜ ᱟᱹᱧ ᱥᱮ ᱱᱚᱜᱼᱚ ᱱᱚᱝᱠᱟ᱾ ᱱᱚᱜᱼᱚ ᱱᱚᱝᱠᱟ ᱠᱚᱨᱟᱣ ᱦᱩᱭᱩᱜᱼᱟ᱾ ᱤᱧ ᱟᱫᱷᱟ ᱫᱚᱧ ᱧᱮᱞ᱾ ᱛᱚ ᱱᱚᱰᱮ ᱨᱟᱠᱟᱵ ᱠᱟᱛᱮ ᱵᱮᱥ ᱴᱷᱤᱠ ᱜᱟᱱᱚᱜᱼᱟ᱾ ᱯᱷᱳᱱ ᱥᱴᱮᱱᱰ ᱦᱟᱛᱟᱣ ᱠᱟᱜ ᱢᱮᱥᱮ᱾ ᱦᱳᱭ᱾ ᱡᱟ ᱵᱷᱤᱰᱤᱭᱳ ᱥᱟᱱᱟ ᱢᱮᱭᱟ, ᱯᱷᱳᱱ ᱥᱴᱮᱱᱰ ᱨᱮ ᱤᱭᱟᱹ ᱢᱮᱥᱮ, ᱵᱷᱤᱰᱤᱭᱳ ᱢᱮ᱾ ᱵᱟᱹᱧ ᱦᱤᱞᱟᱹᱭᱮᱜᱼᱟ᱾ ᱫᱮᱥᱮ ᱵᱩᱲᱤ ᱢᱟ, ᱤᱧ ᱵᱷᱤᱰᱤᱭᱳᱭᱟᱹᱧ᱾ ᱦᱮᱸ? ᱦᱳᱭ᱾ ᱫᱩᱲᱩᱵ ᱥᱟᱱᱟ ᱠᱟᱱᱟ, ᱛᱤᱸᱜᱩ ᱫᱚ ᱵᱟᱭ ᱠᱩᱥᱤᱭᱟᱜᱼᱟ᱾ ᱦᱟᱱᱮ ᱱᱤᱛᱚᱜ ᱯᱩᱨᱟᱹ ᱪᱮᱦᱨᱟ ᱧᱮᱞᱚᱜ ᱠᱟᱱᱟ᱾ ᱥᱩᱨ ᱤᱫᱤᱭᱟᱹᱧ᱾ ᱪᱟᱞᱟᱜ ᱤᱫᱤᱜ ᱠᱟᱹᱱᱟᱹᱧ᱾ ᱦᱤᱞᱟᱹᱭᱮᱫ ᱟᱹᱧ᱾ ᱤᱧ ᱫᱚ ᱫᱩᱲᱩᱵᱚᱜ ᱠᱟᱹᱱᱟᱹᱧ, ᱫᱩᱲᱩᱵ᱾ हाय गाइस, आज हम लोग ᱯᱚᱭᱥᱟ ᱟᱱᱮ ᱣᱟᱞᱟ ᱦᱤ᱾ ᱟᱵᱮ ᱢᱟᱱᱪᱮ ᱦᱤᱡᱩᱜ ᱞᱟᱹᱜᱤᱫ᱾ ᱚᱸᱰᱮ ᱚᱠᱚᱭ ᱢᱮ, ᱪᱚᱞᱚ᱾ ᱦᱮᱸ? ᱚᱸᱰᱮ ᱤᱭᱟᱹ ᱪᱟᱞᱟᱜ ᱠᱟᱱᱟ ᱥᱮ, ᱱᱚᱢᱵᱚᱨ ᱨᱟᱠᱟᱵ ᱠᱟᱱᱟ ᱥᱮ? ᱦᱳᱭ᱾ ᱡᱚᱞᱫᱤ ᱡᱚᱞᱫᱤ, 13, 14, 5, 6, 7, 8, 9, 10, 20, 21, 23, 4, 5, 6, 7, 8, 9, 10᱾ ᱦᱟᱴᱟᱜ ᱢᱮ, ᱟᱢᱟᱜ ᱵᱚᱦᱚᱜ ᱧᱟᱭᱟᱜ, ᱤᱭᱟᱹ᱾ ᱟᱢᱟᱜ ᱵᱚᱦᱚᱜ, ᱤᱭᱟᱹ, ᱵᱚᱦᱚᱜ ᱥᱮᱫᱟᱜ, ᱚᱱᱮ ᱵᱚᱦᱚᱜ ᱥᱮᱫᱟᱜ ᱵᱟᱭ ᱧᱮᱞᱚᱜ ᱠᱟᱱᱟ᱾ ᱤᱧ ᱫᱚ ᱞᱟᱸᱜᱟ ᱮᱱᱟᱹᱧ᱾ ᱠᱟᱴᱟᱭᱟᱹᱧ ᱛᱟᱢ᱾ ᱠᱟᱴ ᱠᱟᱱᱟᱹᱧ᱾ ᱦᱳᱭ᱾